ᱚᱱᱠᱟ ᱫᱚᱢ ᱛᱟᱲᱟᱢᱟ? ᱵᱮᱥ ᱞᱮᱠᱟ ᱛᱟᱲᱟᱢ᱾ ᱮ, ᱪᱤᱠᱟᱢ ᱰᱷᱟᱠᱟ ᱰᱷᱩᱠᱩᱭᱤᱧ ᱠᱟᱱᱟ? ᱚᱠᱟᱛᱮᱢ ᱫᱟᱹᱲ ᱪᱟᱞᱟᱣ ᱠᱟᱱᱟ, ᱞᱟᱹᱭ ᱢᱮ ᱞᱚᱜᱚᱱ᱾ ᱚᱠᱟᱛᱮᱢ ᱫᱟᱹᱲ ᱪᱟᱞᱟᱣ? ᱟᱸᱡᱚᱢᱟᱢ ᱛᱚᱵᱮ ᱛᱚ ᱤᱧ ᱫᱚᱧ ᱞᱟᱹᱭᱟᱢᱟ, ᱦᱮᱸ? ᱪᱮᱫ ᱤᱧ ᱟᱸᱡᱚᱢᱟ? ᱠᱷᱟᱹᱞᱤ ᱟᱹᱛᱷᱟᱹᱲᱤ ᱜᱮ᱾ ᱦᱟᱯᱮ, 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 ᱟᱞᱚᱢ ᱫᱟᱞᱤᱧᱟ, ᱟᱞᱚᱢ ᱫᱟᱞᱤᱧᱟ, ᱡᱚᱛᱚᱣᱟᱜ ᱤᱧ ᱞᱟᱹᱭᱟᱢ ᱠᱟᱱᱟ᱾ ᱞᱟᱹᱭ ᱢᱮ᱾ ᱭᱟ, ᱚᱲᱟᱜ ᱨᱮᱞᱟᱝ ᱨᱚᱯᱚᱲᱮᱱᱟ᱾ ᱚᱲᱟᱜ ᱨᱮᱞᱟᱝ ᱨᱚᱯᱚᱲᱮᱱᱟ, ᱤᱧ ᱩᱱᱤ ᱱᱟᱣᱟ ᱵᱟᱹᱦᱩ, ᱩᱱᱤ ᱜᱚᱲᱚᱢ ᱵᱩᱲᱦᱤ ᱱᱟᱜ ᱟᱹᱜᱩ ᱟᱠᱟᱫᱮ, ᱩᱱᱤ ᱧᱮᱧᱮᱞᱤᱧ ᱪᱟᱞᱟᱜ ᱠᱟᱱᱟ᱾ ᱭᱟ, ᱡᱩᱫᱤᱧ ᱪᱟᱞᱟᱣᱮᱱᱟ, ᱚᱸᱰᱮᱧ ᱯᱷᱟᱸᱥᱟᱣᱮᱱᱟ᱾ ᱩᱱᱤ ᱜᱚᱲᱚᱢ ᱦᱟᱲᱟᱢ ᱢᱟ ᱡᱟᱦᱟᱸ ᱩᱱᱤ ᱠᱟᱬᱟ ᱜᱮᱭᱟᱭ᱾ ᱦᱮᱸ᱾ ᱟᱡ ᱵᱩᱰᱷᱤ ᱢᱮᱱ ᱠᱮᱭᱟᱭ, "ᱧᱤᱫᱟᱹᱧ ᱮᱠᱞᱟᱜᱼᱟ, ᱟᱢ ᱛᱟᱞᱟᱝ ᱜᱚᱲᱚ ᱧᱚᱜ ᱟᱹᱧ ᱢᱮ᱾" ᱤᱧ ᱜᱚᱲᱚ ᱟᱠᱟᱫᱮ, ᱡᱟᱦᱟᱱᱟᱜ ᱢᱟ ᱛᱚ ᱵᱟᱹᱧ ᱵᱷᱩᱞ ᱟᱠᱟᱫ᱾ ᱵᱟᱢ ᱢᱮᱛᱟᱭ ᱠᱟᱱᱟ ᱜᱚᱲᱚᱢ ᱵᱟᱹᱦᱩ ᱦᱤᱡᱩᱜᱼᱟ, ᱩᱱᱤ ᱜᱚᱲᱚ ᱟᱢᱮ? ᱭᱟ, ᱚᱱᱟ ᱫᱚ ᱴᱷᱤᱠ ᱜᱮᱭᱟ, ᱟᱫᱚ ᱤᱧᱤᱧ ᱛᱟᱦᱮᱱᱟ, ᱟᱨ ᱛᱤᱱᱟᱹᱜ ᱦᱤᱡᱩᱜ ᱥᱮᱱᱚᱜ ᱟᱢ ᱜᱮᱢ ᱛᱟᱦᱮᱱᱟ, ᱟᱢ ᱫᱚ᱾ ᱦᱟᱯᱮ, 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 ᱦᱟᱯᱮ᱾ ᱛᱮᱦᱮᱧ ᱫᱚ ᱤᱱᱟᱹᱜ ᱜᱮᱞᱟᱝ ᱱᱮᱭᱟᱣᱟ, ᱵᱩᱡᱷᱟᱹᱣ᱾ ᱪᱚᱞ ᱞᱟᱝ ᱜᱤᱛᱤᱡ ᱡᱟᱱ ᱨᱮᱜᱮ, ᱟᱫᱚ ᱪᱟᱵᱟᱭᱮᱱᱟ ᱚᱱᱟ ᱫᱚ, ᱡᱟᱦᱟᱸ ᱦᱩᱭᱩᱜᱟᱜ ᱢᱟ ᱦᱩᱭᱱᱟ᱾ ᱜᱤᱛᱤᱡ ᱡᱟᱱ ᱞᱮᱜᱮ ᱞᱟᱝ᱾ ᱦᱳᱭ, ᱜᱤᱛᱤᱡ ᱦᱚᱪᱚᱜ ᱢᱮ ᱞᱟᱝ᱾ ᱫᱮ, ᱫᱟᱠᱟ ᱛᱟᱱᱟᱜ ᱮᱢᱟᱹᱧ ᱢᱮ ᱫᱮ᱾ ᱫᱟᱠᱟᱧ ᱞᱩ ᱠᱟᱫᱟ, ᱫᱟᱠᱟᱧ ᱞᱩ ᱠᱟᱫᱟ᱾ ᱵᱟᱵᱟᱨᱮ, ᱵᱟᱵᱟᱨᱮ, ᱵᱟᱵᱟᱨᱮ᱾ ᱟᱨ ᱢᱟᱹᱭᱡᱩ ᱫᱚ ᱱᱩᱱᱟᱹᱜ ᱡᱳᱨ ᱯᱮ ᱫᱟᱫᱟᱞᱟ, ᱵᱟᱹᱧ ᱵᱟᱲᱟᱭᱟᱱ ᱛᱟᱦᱮᱸᱫ᱾ ᱟᱫᱚ ᱵᱟᱢ ᱴᱷᱤᱠᱟᱹ ᱟᱠᱟᱫ ᱠᱚᱣᱟ ᱚᱠᱟ ᱞᱮᱠᱟᱱᱟ ᱠᱚ? ᱵᱟᱠᱷᱟᱱ ᱱᱟᱝ ᱴᱷᱤᱠᱟᱹ ᱠᱮᱢ ᱠᱷᱟᱱ ᱰᱟᱹᱝᱨᱤ ᱞᱮᱠᱟ ᱞᱟᱝ ᱵᱚᱫᱚᱞ ᱠᱮᱫ ᱢᱮᱭᱟ ᱦᱩᱱᱟᱹᱝ᱾ ᱟᱨ ᱫᱟᱜ ᱛᱮᱱᱟᱜ ᱨᱮᱦᱚᱸ ᱪᱷᱟᱹᱱᱤᱭᱟᱹᱧ ᱢᱮ᱾ ᱪᱮᱫ ᱮᱢ ᱞᱟᱹᱭ ᱠᱮᱜᱼᱟ, ᱰᱟᱹᱝᱨᱤ ᱞᱮᱠᱟᱢ ᱵᱚᱫᱚᱞᱤᱧᱟ? ᱵᱟᱝᱟ, ᱵᱟᱝᱟ, ᱫᱟᱜ ᱪᱷᱟᱹᱱᱤᱭᱟᱹᱧ ᱢᱮ, ᱫᱟᱜ, ᱫᱟᱜ᱾ ᱫᱟᱜ ᱦᱚᱸ ᱵᱟᱹᱧ ᱪᱷᱟᱹᱱᱤᱭᱟᱢᱟ, ᱟᱢ ᱫᱚ ᱱᱚᱰᱮ ᱜᱮ ᱡᱟᱹᱯᱤᱫ ᱢᱮ ᱛᱮᱦᱮᱧ ᱫᱚ᱾ ᱭᱟ, ᱢᱟ, ᱟᱹᱰᱤᱢ ᱡᱟᱞᱟ ᱠᱤᱫᱤᱧ ᱫᱚ, ᱦᱮᱥ᱾ ᱮ ᱪᱚᱨᱯᱮ ᱜᱚᱲᱚᱢ, ᱪᱚᱨᱯᱮ ᱜᱚᱲᱚᱢ ᱭᱟ᱾ ᱟᱡ ᱚᱠᱚᱭ ᱜᱚᱞᱟ ᱜᱚᱲᱚᱢ ᱥᱮᱭᱟ? ᱦᱳᱭ ᱭᱟ᱾ ᱱᱟᱜᱼᱟ ᱱᱟᱛᱮ ᱨᱮᱭᱟᱜ ᱫᱷᱤᱨᱤ ᱛᱟᱞᱟᱧ ᱛᱩᱞᱮᱜᱼᱟ ᱭᱟ᱾ ᱚᱠᱟ ᱥᱮᱫ ᱨᱮ? ᱱᱟᱜᱼᱟ ᱱᱟᱛᱮ, ᱱᱟᱛᱮ, ᱱᱟᱛᱮ᱾ ᱟᱢᱟᱜ ᱡᱚᱡᱚᱢ ᱯᱟᱥᱴᱟ ᱥᱮᱱ ᱦᱤᱡᱩᱜ ᱢᱮ ᱫᱮᱞᱟ᱾ ᱡᱚᱡᱚᱢ ᱯᱟᱥᱴᱟ? ᱦᱳᱭ, ᱦᱳᱭ, ᱟᱢᱟᱜ ᱡᱚᱡᱚᱢ ᱯᱟᱥᱴᱟ ᱥᱮᱱ ᱦᱤᱡᱩᱜ ᱢᱮ ᱫᱮᱞᱟ᱾ ᱟᱪᱪᱷᱟ, ᱟᱪᱪᱷᱟᱧ ᱥᱮᱱᱚᱜ ᱠᱟᱱᱟ᱾ ᱢᱟ, ᱢᱟ, ᱦᱤᱡᱩᱜ ᱢᱮ ᱫᱮᱞᱟ ᱱᱟᱛᱮ᱾ ᱭᱟᱛᱮ ᱴᱷᱤᱠ ᱴᱟᱭᱤᱢ ᱨᱮ ᱟᱢ ᱦᱮᱡ ᱮᱱᱟ ᱭᱟ᱾ ᱱᱚᱰᱮ ᱫᱷᱤᱨᱤ ᱭᱟ ᱠᱚ ᱛᱩᱞ ᱦᱚᱪᱚᱧ ᱠᱟᱱᱟ ᱭᱟ᱾ ᱚᱠᱟᱨᱮ? ᱭᱟ, ᱞᱟᱡ ᱨᱮᱢ ᱥᱚᱵᱚᱜ ᱤᱧ ᱠᱟᱱᱟ ᱭᱟ᱾ ᱟᱢ ᱫᱚ ᱞᱟᱛᱟᱨ ᱟᱢ ᱫᱚᱢ ᱥᱚᱵᱚᱜᱟ ᱥᱮ? ᱤᱧ ᱫᱚ ᱪᱟᱜ ᱢᱟᱥᱮᱢ ᱥᱚᱵᱚᱜ ᱤᱧ ᱠᱟᱱᱟ? ᱮᱴᱟᱜ ᱥᱮᱫ ᱨᱤᱧ ᱥᱚᱵᱚᱜ ᱠᱮᱫ ᱢᱮᱭᱟ᱾ ᱦᱮᱸ᱾ ᱭᱟ, ᱢᱟᱱᱟ, ᱤᱧ ᱵᱩᱠᱟᱹ ᱞᱟᱛᱟᱨ ᱨᱮᱢ ᱥᱚᱵᱚᱜ ᱤᱧ ᱠᱟᱱ ᱫᱮ᱾ ᱦᱮᱸ? ᱭᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱦᱳᱭ, ᱦᱳᱭ, ᱱᱚᱰᱮ ᱜᱮ, ᱱᱚᱰᱮ ᱜᱮ, ᱱᱚᱰᱮ ᱜᱮ᱾ ᱱᱚᱰᱮ ᱜᱮ? ᱱᱚᱰᱮ, ᱱᱚᱰᱮ, ᱱᱚᱰᱮ᱾ ᱭᱟ, ᱤᱧ ᱥᱮᱱ ᱠᱚᱭᱚᱜ ᱢᱮ, ᱱᱚᱛᱮ, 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 ᱱᱚᱛᱮ᱾ ᱪᱮᱫ ᱮᱢ ᱪᱤᱠᱟᱹᱭᱮᱫᱼᱟ ᱱᱚᱰᱮ ᱫᱚ? ᱭᱟ, ᱫᱷᱤᱨᱤᱭᱟ ᱠᱚ ᱛᱩᱞ ᱦᱚᱪᱚᱧ ᱠᱟᱱᱟ, ᱵᱩᱡᱷᱟᱹᱣ᱾ ᱫᱷᱤᱨᱤ ᱵᱟ? ᱦᱚᱞᱟ ᱢᱟ ᱟᱢ ᱵᱟᱹᱦᱩ ᱴᱷᱮᱱ ᱚᱱᱟ ᱦᱚᱨ ᱦᱚᱧ ᱪᱟᱞᱟᱣ ᱮᱱᱟ᱾ ᱚᱦᱚ, ᱫᱷᱤᱨᱤ ᱠᱚ ᱛᱩᱞ ᱦᱚᱪᱚᱭᱮᱫ ᱢᱮᱭᱟ᱾ ᱦᱳᱭ, ᱫᱷᱤᱨᱤ ᱠᱚ ᱛᱩᱞ ᱦᱚᱪᱚᱧ ᱠᱟᱱ ᱛᱟᱞᱟᱝᱟ᱾ ᱚ, ᱱᱮᱜᱼᱮ ᱱᱤᱱ ᱨᱟᱣᱟᱞᱟᱜ ᱜᱮ ᱵᱟᱢ ᱛᱩᱞ ᱫᱟᱲᱮᱭᱟᱜ ᱠᱟᱱᱟ᱾ ᱦᱮᱸ? ᱨᱟᱣᱟᱞᱟᱜ? ᱟᱫᱚ ᱤᱧ ᱢᱟ ᱠᱷᱩᱵ ᱢᱟᱨᱟᱝ ᱤᱧ ᱛᱩᱞᱮᱫ ᱫᱚ, ᱚᱠᱟᱨᱮ ᱨᱟᱣᱟᱞᱟᱜ? ᱱᱚᱜᱼᱚᱭ ᱨᱟᱣᱟᱞᱟᱜ, ᱱᱚᱜᱼᱚᱭ ᱱᱚᱰᱮ ᱚᱠᱟᱨᱤᱧ, ᱭᱟ, ᱱᱚᱜᱼᱚᱭ ᱫᱚ, ᱱᱚᱜᱼᱚᱭ᱾ ᱱᱚᱜᱼᱚ ᱱᱚᱣᱟᱢ ᱛᱩᱞ ᱜᱚᱫ ᱟᱠᱟᱫ ᱛᱮ ᱨᱟᱣᱟᱞᱮᱫ ᱢᱮᱭᱟ ᱵᱟᱭᱟ? ᱟᱫᱚ? ᱦᱮᱸᱥ, ᱱᱚᱣᱟ ᱫᱚ ᱵᱟᱝᱟ᱾ ᱱᱚᱜᱼᱚᱭ, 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 ᱱᱚᱣᱟ ᱪᱟᱯᱩᱭ ᱢᱮᱥᱮ, ᱪᱟᱯᱩᱭ ᱢᱮ᱾ ᱦᱮᱸ? ᱴᱷᱤᱠ ᱜᱮᱭᱟ᱾ ᱭᱟ, ᱚᱱᱟ ᱫᱚ ᱵᱟᱝ, ᱱᱚᱣᱟ, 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 ᱱᱚᱣᱟ ᱵᱟᱝ? ᱦᱳᱭ, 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 ᱱᱚᱣᱟ᱾ ᱱᱚᱣᱟ? ᱭᱟ, ᱱᱚᱣᱟ ᱠᱚ ᱛᱩᱞ ᱦᱚᱪᱚᱧ ᱠᱟᱱᱟ᱾ ᱟᱪᱪᱷᱟ, ᱟᱢ ᱜᱮ ᱞᱟᱹᱭ ᱢᱮᱥᱮ ᱛᱟᱞᱟᱝ᱾ ᱫᱮᱥᱮ, ᱫᱮᱥᱮ᱾ ᱵᱟᱝᱟ᱾ ᱢᱤᱫ ᱫᱷᱟᱣ ᱤᱧ ᱪᱮᱥᱴᱟ ᱧᱚᱜ ᱞᱮᱜᱮ᱾ ᱢᱟᱥᱮ, ᱢᱟᱥᱮ᱾ ᱱᱚᱣᱟ ᱵᱟᱝ? ᱱᱚᱣᱟ᱾ ᱱᱚᱣᱟ ᱛᱚ᱾ ᱭᱟ, ᱟᱢ ᱫᱚ ᱫᱮᱡ ᱴᱷᱤᱠ ᱟᱠᱟᱱᱟ, ᱚᱱᱠᱟ ᱫᱚ ᱵᱟᱭ ᱜᱟᱱᱚᱜᱼᱟ᱾ ᱭᱟ, ᱛᱟᱹᱦᱩ ᱦᱟᱢᱟᱞ ᱮᱱᱟ ᱱᱚᱝᱠᱟ ᱛᱮᱫᱚ᱾ ᱟᱬᱜᱚᱱ ᱢᱮ, ᱟᱬᱜᱚᱱ ᱢᱮ, ᱟᱬᱜᱚᱱ ᱠᱟᱹᱱᱟᱹᱧ᱾ ᱟᱬᱜᱚᱱ ᱢᱮ, ᱟᱬᱜᱚᱱ ᱢᱮ᱾ ᱟᱬᱜᱚ ᱟᱠᱟᱱᱟᱹᱧ᱾ ᱭᱟ, ᱭᱟ, ᱟᱨᱦᱚᱸᱢ ᱫᱮᱡ ᱟᱠᱟᱱ ᱜᱮᱫᱚ᱾ ᱵᱟᱹᱧ ᱟᱬᱜᱚ ᱟᱠᱟᱱᱟ᱾ ᱵᱟᱢ ᱟᱬᱜᱚ ᱟᱠᱟᱱᱟ, ᱟᱢ ᱟᱬᱜᱚᱱ ᱢᱮ᱾ ᱦᱟᱯᱮ, ᱦᱟᱯᱮ, ᱦᱟᱯᱮ᱾ ᱱᱚᱣᱟ ᱛᱟᱢ ᱦᱟᱯᱟ᱾ ᱟᱪᱪᱷᱟ, ᱜᱚᱲᱚᱢ, ᱟᱢ ᱞᱟᱹᱭ ᱢᱮᱥᱮ ᱛᱟᱞᱟᱝ᱾ ᱟᱢ ᱡᱩᱫᱤ ᱢᱤᱫᱴᱟᱝ ᱦᱟᱹᱛᱤ, ᱡᱟᱦᱟᱸᱭ ᱠᱚ ᱢᱮᱛᱟᱢᱟ ᱜᱷᱚᱲᱟᱭᱟᱢ, ᱟᱢ ᱪᱮᱫ ᱮᱢ ᱜᱷᱚᱲᱟ ᱫᱟᱲᱮᱭᱟᱭᱟ? ᱡᱩᱫᱤ 1 ᱞᱟᱠᱷ ᱴᱟᱠᱟ ᱠᱚ ᱤᱢᱟᱹᱧᱟ, ᱦᱳᱭ᱾ ᱵᱚᱨᱚᱝ ᱢᱩᱡ ᱤᱧ ᱜᱷᱚᱲᱟᱭᱟ, ᱦᱟᱹᱛᱤ ᱫᱚ ᱵᱟᱹᱧ ᱜᱷᱚᱲᱟᱭᱟ᱾ ᱵᱟᱢ ᱜᱷᱚᱲᱟᱭᱟ ᱥᱮ? ᱭᱟ, ᱪᱤᱠᱟᱹᱛᱮᱢ ᱜᱷᱚᱲᱟᱭᱟ ᱩᱱ ᱢᱟᱨᱟᱝ ᱤᱡ ᱫᱚ? ᱚᱱᱟ ᱠᱟᱛᱷᱟ ᱜᱮᱛᱚ᱾ ᱭᱟ, ᱱᱚᱣᱟ ᱤᱧ ᱠᱷᱚᱱᱟᱜ ᱦᱚᱸ ᱦᱟᱢᱟᱞᱟ, ᱱᱚᱣᱟ ᱫᱷᱤᱨᱤ, ᱱᱚᱣᱟ ᱫᱚ ᱤᱧ ᱫᱚ ᱪᱤᱠᱟᱹᱛᱤᱧ ᱜᱷᱚᱲᱟᱭᱟ ᱢᱟᱥᱮ? ᱚᱱᱟ ᱠᱟᱛᱷᱟ ᱜᱮ᱾ ᱦᱮᱸ᱾ ᱟᱪᱪᱷᱟ, ᱟᱢ ᱪᱮᱫᱟᱜ ᱮᱢ ᱦᱮᱡ ᱟᱠᱟᱱᱟ, ᱞᱟᱹᱭ ᱢᱮᱥᱮ? ᱪᱮᱫ ᱠᱷᱟᱹᱛᱤᱨᱤᱧ ᱦᱮᱡ ᱟᱠᱟᱱᱟ, ᱟᱸᱡᱚᱢ ᱢᱮ᱾ ᱟᱭ ᱢᱟᱥᱮ, ᱞᱟᱹᱭ ᱢᱮ ᱛᱟᱞᱟᱝ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱠᱟᱛᱷᱟ ᱫᱚ? ᱜᱚᱲᱚᱢ, ᱠᱟᱛᱷᱟ ᱫᱚ ᱦᱩᱭᱩᱜ ᱠᱟᱱᱟ, ᱠᱟᱛᱷᱟ ᱫᱚ? ᱡᱮ ᱱᱟᱣᱟ ᱰᱚᱡᱽ᱾ ᱱᱟᱣᱟ ᱰᱚᱡᱽ ᱮᱢ ᱟᱹᱜᱩ ᱟᱠᱟᱫ ᱫᱮ᱾ ᱟᱹᱜᱩ ᱠᱟᱫ ᱫᱮ, ᱱᱟᱣᱟ ᱰᱚᱡᱽ᱾ ᱦᱳᱭ, ᱦᱳᱭ᱾ ᱭᱟ, ᱠᱟᱛᱷᱟᱭᱟ ᱵᱟᱭ ᱵᱩᱡᱷᱟᱹᱜ ᱠᱟᱱ ᱜᱮᱫᱚ᱾ ᱵᱟᱭ ᱵᱩᱡᱷᱟᱹᱜ ᱠᱟᱱ ᱜᱮᱭᱟ᱾ ᱪᱷᱩᱨᱤ ᱫᱮᱠᱷᱟᱣ ᱫᱤᱧᱟ᱾ ᱥᱚᱵᱚᱜ ᱤᱧᱟᱭ ᱦᱩᱱᱟᱹᱝ, ᱪᱷᱩᱨᱤ ᱫᱮᱠᱷᱟᱣ ᱫᱤᱧᱟ, ᱱᱚᱝᱠᱟ ᱪᱷᱩᱨᱤ᱾ ᱮᱱᱠᱷᱟᱱ ᱪᱮᱫ ᱪᱤᱠᱟ ᱦᱩᱭᱩᱜᱼᱟ? ᱭᱟ ᱜᱚᱲᱚᱢ, ᱠᱟᱹᱴᱤᱡ ᱭᱟ, ᱤᱧ ᱦᱚᱸ ᱞᱮᱠᱟ ᱠᱟᱹᱴᱤᱡ ᱜᱚᱲᱚᱣᱟᱹᱧ ᱢᱮ᱾ ᱭᱟ, ᱤᱱᱟᱹ ᱦᱤᱞᱳᱜ ᱢᱟ ᱱᱟᱥᱮ ᱜᱚᱲᱚ ᱛᱮᱜᱮ ᱩᱱᱟᱹᱜ ᱡᱳᱨ ᱠᱚ ᱯᱟᱲᱟᱣ ᱠᱤᱫᱤᱧᱟ, ᱞᱟᱥᱴ ᱨᱮ ᱫᱷᱤᱨᱤ ᱠᱚ ᱵᱷᱮᱡᱟ ᱠᱤᱫᱤᱧᱟ᱾ ᱵᱟᱠᱚ ᱴᱷᱤᱠᱟᱹᱭᱟ᱾ ᱟᱨᱦᱚᱸ ᱚᱱᱟ ᱰᱷᱚᱰᱟ ᱨᱮᱜᱮᱢ ᱠᱷᱟᱸᱡᱚᱧ ᱞᱟᱹᱜᱤᱫ᱾ ᱜᱚᱲᱚᱢ ᱵᱟᱹᱦᱩ ᱵᱟᱭ ᱴᱷᱤᱠᱟᱹᱭᱟ᱾ ᱵᱟᱭ ᱴᱷᱤᱠᱟᱹᱭᱟ ᱥᱮ? ᱟᱢ ᱡᱩᱫᱤ ᱵᱟᱢ ᱥᱮᱱᱚᱜᱼᱟ ᱥᱮ, ᱭᱟ, ᱤᱧ ᱜᱟᱯᱟ ᱠᱷᱚᱱ ᱤᱧ ᱛᱮᱜᱮ ᱫᱟᱠᱟ ᱩᱛᱩ ᱪᱚᱸᱫᱟ ᱦᱩᱭᱟᱹᱧᱟ᱾ ᱵᱟᱝᱟ ᱭᱟ᱾ ᱚᱱᱟ ᱠᱷᱟᱹᱛᱤᱨ ᱠᱟᱹᱴᱤᱡ ᱜᱚᱲᱚᱣᱟᱹᱧ ᱢᱮ᱾ ᱵᱩᱡᱷᱟᱹᱣ? ᱵᱟᱝᱟ ᱭᱟ, ᱩᱱᱟᱹᱜ ᱜᱚᱲᱚᱢ ᱵᱟᱹᱦᱩ, ᱟᱸᱡᱚᱢ ᱢᱮ, ᱜᱚᱲᱚᱢ ᱵᱟᱹᱦᱩ ᱡᱩᱫᱤ ᱦᱤᱡᱩᱜᱼᱟᱭ, ᱤᱧᱤᱧ ᱞᱟᱹᱭᱟᱭ ᱦᱟᱸᱜ, ᱦᱟᱴ ᱥᱮᱱᱤᱧ ᱥᱮᱱ ᱞᱮᱱᱟ, ᱵᱚᱞᱚ ᱛᱚᱨᱟᱜ ᱠᱟᱹᱱᱟᱹᱧ, ᱟᱫᱚᱧ ᱮᱠᱞᱟᱜ ᱠᱟᱱ ᱛᱤᱧ ᱤᱫᱤ ᱦᱚᱪᱚᱭᱮ ᱠᱟᱱᱟ᱾ ᱟᱪᱪᱷᱟ, ᱴᱷᱤᱠ ᱜᱮᱭᱟ, ᱫᱮᱞᱟ ᱞᱟᱝ ᱚᱱᱟ ᱜᱮ ᱛᱚᱵᱮ᱾ ᱦᱟᱸᱜ ᱞᱟᱹᱭ ᱢᱮ᱾ ᱴᱷᱤᱠ ᱜᱮᱭᱟ, ᱫᱮᱞᱟ ᱞᱟᱝ ᱛᱚᱵᱮ, ᱫᱮᱞᱟ᱾ ᱳᱭ! ᱚᱠᱟᱛᱮ? ᱚᱠᱟᱛᱮ? ᱟᱢ ᱜᱚᱞᱦᱟᱭ ᱜᱚᱲᱚᱢ, ᱟᱢ ᱦᱚᱸᱢ ᱥᱮᱴᱮᱨ ᱟᱠᱟᱱᱟ, ᱦᱮᱨᱮᱞᱤᱧ ᱤᱫᱤ ᱫᱟ᱾ ᱚ, ᱜᱚᱲᱚᱢ ᱵᱟᱹᱦᱩ ᱵᱟ᱾ ᱠᱟᱛᱷᱟ ᱫᱚ ᱪᱮᱫ ᱦᱚᱸ ᱵᱟᱝᱟ, ᱵᱩᱡᱷᱟᱹᱣ ᱪᱮ ᱜᱚᱲᱚᱢ ᱵᱟᱹᱦᱩ᱾ ᱪᱮᱫ? ᱟᱫᱚ ᱦᱟᱴᱤᱧ ᱪᱟᱞᱟᱣ ᱞᱮᱱᱟ᱾ ᱦᱟᱴ? ᱦᱟᱴᱤᱧ ᱪᱟᱞᱟᱣ ᱞᱮᱱᱠᱷᱟᱱ, ᱟᱫᱚ ᱨᱩᱣᱟᱹᱲ ᱨᱩᱣᱟᱹᱲ ᱛᱮ ᱠᱟᱹᱴᱤᱡ ᱤᱧ, ᱱᱚᱜᱼᱚᱭ ᱟᱹᱭᱩᱵ ᱤᱫᱤᱜ ᱠᱟᱱᱟ ᱥᱮ, ᱟᱫᱚ ᱵᱟᱹᱧ ᱧᱮᱧᱮᱞ ᱥᱟᱹᱵᱤᱛ ᱠᱟᱱᱟ, ᱟᱫᱚᱧ ᱞᱟᱹᱭᱮᱜᱼᱟ, ᱦᱟᱯᱮ ᱜᱚᱲᱚᱢᱤᱧ ᱦᱚᱦᱚ ᱛᱟᱨᱟᱭ ᱦᱳᱭ, ᱦᱳᱭ, ᱦᱳᱭ᱾ ᱦᱟᱱᱛᱮᱢ ᱪᱟᱞᱟᱣ ᱞᱮᱱᱟ, ᱵᱮᱜᱽ ᱠᱚ ᱛᱟᱢ ᱫᱚ ᱩᱠᱩᱨᱤᱡ? ᱵᱮᱜᱽ ᱫᱚ ᱢᱮᱱᱟᱜᱼᱟ, ᱢᱮᱱᱟᱜᱼᱟ᱾ ᱦᱟᱛᱟᱣ ᱠᱟᱜᱼᱟ ᱚᱱᱠᱟ ᱫᱚ᱾ ᱚᱱᱟ ᱦᱟᱴ ᱡᱟᱦᱟᱸ ᱛᱤᱱᱟᱹᱜ ᱤᱧ ᱠᱤᱨᱤᱧ ᱞᱮᱜᱼᱟ, ᱚᱱᱟ ᱠᱚᱫᱚᱧ ᱵᱷᱮᱡᱟ ᱠᱮᱜᱼᱟ᱾ ᱚ ᱦᱚᱸ᱾ ᱦᱟᱹᱱᱤ ᱟᱞᱮ ᱤᱭᱟᱹ ᱴᱮᱨᱟ ᱦᱟᱛ ᱨᱮ᱾ ᱟᱪᱪᱷᱟ, ᱴᱷᱤᱠ ᱜᱮᱭᱟ, ᱟᱢ ᱚᱲᱟᱜ ᱮᱢ ᱪᱟᱞᱟᱜᱼᱟ ᱛᱚ? ᱦᱳᱭ, ᱦᱳᱭ᱾ ᱤᱧᱤᱧ ᱤᱫᱤᱭᱮᱫ ᱢᱮᱭᱟ, ᱪᱚᱞᱚ᱾ ᱦᱮᱸ? ᱟᱢᱮᱢ ᱤᱫᱤ ᱦᱚᱴᱚ, ᱮ ᱜᱚ᱾ ᱪᱮᱫ? ᱟᱢ ᱫᱚ ᱛᱟᱦᱮᱱ ᱢᱮ, ᱤᱧᱤᱧ ᱤᱫᱤ ᱦᱚᱴᱚᱭᱟ, ᱥᱚᱸᱜᱮ ᱤᱧ ᱦᱤᱡᱩᱜᱼᱟ᱾ ᱟᱢ ᱚᱱᱟ ᱟᱹᱰᱤᱢ ᱤᱭᱟᱹᱜ ᱠᱟᱱᱟ ᱵᱟ? ᱦᱳᱭ, ᱫᱩ ᱤᱫᱤ ᱦᱚᱴᱚ ᱠᱟᱭ ᱢᱮ, ᱫᱩ᱾ ᱪᱚᱞᱚ, ᱪᱚᱞᱚ, ᱪᱚᱞᱚ ᱜᱚ᱾ ᱴᱷᱤᱠ ᱜᱮᱭᱟ, ᱛᱚᱵᱮ ᱡᱟᱦᱟᱸᱭ ᱜᱮ ᱤᱫᱤ ᱦᱳᱭ, ᱦᱚᱴᱚ ᱢᱟ, ᱠᱟᱭ ᱢᱮ᱾ ᱢᱟ, ᱢᱟ, ᱪᱟᱞᱟᱜ ᱵᱤᱱ, ᱦᱳᱭ᱾ ᱦᱳᱭ, ᱦᱳᱭ᱾ ᱦᱳᱭ, ᱜᱚᱞᱟ ᱜᱚᱲᱚᱢ ᱫᱩ, ᱦᱮᱸ᱾ ᱥᱟᱞᱟ, ᱡᱟᱵᱤ ᱮᱨᱟ ᱛᱤᱧᱮ ᱪᱟᱞᱟᱣ ᱟᱠᱟᱱᱟ ᱜᱚᱞᱦᱟᱭ ᱜᱚᱲᱚᱢ ᱛᱟᱠᱚ ᱚᱲᱟᱜ, ᱤᱧ ᱫᱚ ᱤᱱᱟᱹ ᱛᱟᱠ ᱨᱤᱧ ᱡᱤᱨᱟᱹᱣ ᱧᱚᱜᱚᱜᱼᱟ᱾ ᱭᱟ, ᱚᱠᱚᱭ ᱢᱟᱥᱮ ᱱᱩᱱ ᱢᱟᱨᱟᱝᱟᱜ ᱱᱚᱣᱟ ᱢᱩᱰᱷᱟᱹᱫ ᱫᱷᱤᱨᱤ ᱫᱚᱭ ᱜᱚᱜᱟ ᱥᱮ ᱛᱩᱞᱟᱭ ᱥᱮ ᱤᱫᱤ ᱦᱚᱴᱚᱭᱟᱭ ᱵᱟᱹᱫ ᱟᱨᱦᱚᱸᱭ ᱟᱹᱜᱩᱭᱟ? ᱦᱟᱯᱮ ᱠᱟᱹᱴᱤᱡ ᱯᱤᱸᱰᱟᱹ ᱥᱮᱫ ᱨᱤᱧ ᱡᱤᱨᱟᱹᱣ ᱧᱚᱜ ᱞᱮᱱ ᱜᱮ, ᱦᱟᱯᱮ᱾ ᱰᱟᱹᱝᱨᱤ, ᱰᱟᱹᱝᱨᱤ, ᱵᱷᱩᱛ ᱪᱩᱲᱤ᱾ ᱭᱟ, ᱚᱠᱚᱭ ᱚᱠᱟᱨᱮ ᱢᱮᱱᱟᱜ ᱯᱮᱭᱟ? ᱦᱤᱡᱩᱜ ᱯᱮ᱾ ᱭᱟ, ᱦᱤᱡᱩᱜ ᱯᱮ, ᱜᱚᱡ ᱩᱛᱟᱹᱨ ᱞᱮᱧᱟ, ᱪᱟᱵᱟ ᱠᱤᱫᱤᱧᱟ᱾ ᱭᱟ, ᱭᱟ, ᱚᱠᱚᱭ ᱢᱮᱱᱟᱜ ᱯᱮᱭᱟ? ᱰᱟᱹᱝᱨᱤ, ᱤᱧ ᱜᱤᱧ ᱦᱮᱡ ᱟᱠᱟᱱᱟ, ᱵᱟᱢ ᱪᱤᱱᱦᱟᱹᱣᱤᱧ ᱠᱟᱱᱟ ᱵᱟ? ᱦᱮᱛᱮ ᱜᱚᱲᱚᱢ, ᱟᱢ ᱠᱟᱱᱟᱢ? ᱟᱫᱚ ᱵᱟᱝ᱾ ᱦᱮᱸ? ᱵᱟᱝᱟ, ᱵᱟᱝᱟ, ᱟᱢ ᱠᱟᱱᱟᱢ᱾ ᱦᱤᱡᱩᱜ ᱢᱮ, ᱦᱤᱡᱩᱜ ᱢᱮ, ᱫᱩᱲᱩᱵ ᱢᱮ, ᱫᱩᱲᱩᱵ ᱢᱮ᱾ ᱭᱟ, ᱤᱧ ᱫᱚ ᱚᱠᱚᱭ ᱵᱷᱟᱹᱵᱤ ᱠᱟᱛᱮᱱ, ᱤᱧ ᱫᱚ ᱵᱷᱩᱛ ᱵᱚᱸᱜᱟ ᱪᱩᱲᱤᱱ ᱰᱟᱹᱦᱲᱤ ᱵᱷᱟᱹᱵᱤ ᱠᱟᱛᱮᱱ᱾ ᱵᱟᱯᱯᱟ, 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 ᱢᱟᱥᱮ ᱠᱟᱹᱴᱤᱡ ᱠᱷᱟᱨᱟ ᱟᱛᱮᱱ ᱛᱷᱩᱣᱟᱹᱧ ᱢᱮ᱾ ᱵᱟᱝᱟ, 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 ᱛᱟᱦᱮᱱᱚᱜ, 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 ᱛᱟᱦᱮᱱᱚᱜ᱾ ᱤᱱᱟᱹ ᱦᱤᱞᱳᱜ ᱢᱟ ᱠᱷᱟᱹᱞᱤ ᱟᱢ ᱥᱩᱨ ᱨᱮ ᱛᱟᱦᱮᱱ ᱛᱮᱜᱮ ᱮᱨᱟ ᱛᱤᱧ ᱡᱟᱦᱟᱸᱭ ᱯᱟᱲᱟᱣ ᱟᱠᱟᱫᱤᱧᱟ, ᱟᱨ ᱡᱩᱫᱤ ᱟᱢ ᱱᱤᱛᱚᱜ ᱮᱢ ᱛᱷᱩᱣᱟᱹᱧᱟ ᱥᱮ, ᱪᱤᱱᱦᱟᱹᱣ ᱟᱠᱟᱫ ᱠᱷᱟᱱ ᱠᱚ ᱠᱩᱴᱟᱹᱢ ᱜᱚᱡ ᱠᱟᱛᱮᱱ ᱠᱚ ᱨᱟᱯᱟᱜ ᱜᱤᱰᱤ ᱠᱟᱹᱧᱟ, ᱵᱟᱰᱟᱭᱟᱢ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱜᱚᱲᱚᱢ, ᱟᱹᱵᱤᱱ ᱵᱩᱰᱷᱟᱹ ᱵᱩᱰᱷᱤᱭᱟᱜ ᱠᱟᱛᱷᱟ᱾ ᱮᱭᱟ, ᱜᱚᱞᱦᱟᱭ ᱜᱚᱲᱚᱢ ᱢᱟ ᱤᱧᱮ ᱤᱫᱤᱭᱤᱧ ᱠᱟᱱ ᱛᱟᱦᱮᱱ ᱟᱯᱮ ᱚᱲᱟᱜ᱾ ᱟᱞᱟᱝ ᱢᱟ ᱟᱯᱮ ᱚᱲᱟᱜ ᱨᱮᱞᱟᱝ ᱧᱟᱯᱟᱢᱟ ᱦᱩᱱᱟᱹᱝ᱾ ᱢᱮᱱᱠᱷᱟᱱ ᱟᱢ ᱫᱚ ᱱᱚᱰᱮ ᱪᱤᱠᱟᱹᱛᱮᱢ ᱚᱯᱮᱞᱮᱱᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱤᱧ ᱫᱚ ᱚᱱᱟ ᱠᱩᱞᱦᱤ ᱥᱮᱫ ᱨᱤᱧ ᱛᱟᱦᱮᱸ ᱠᱟᱱ ᱫᱚ᱾ ᱡᱚᱛᱚᱧ ᱧᱮᱞᱮᱫ ᱯᱮ ᱛᱟᱦᱮᱱ, ᱚᱠᱚᱭ ᱚᱠᱟ ᱥᱮᱱᱮ ᱪᱟᱞᱟᱜ ᱠᱟᱱᱟ, ᱚᱠᱚᱭ ᱚᱱᱟᱛᱮ ᱵᱟᱝ᱾ ᱚᱱᱟ ᱠᱷᱟᱹᱛᱤᱨ ᱤᱧ ᱤᱭᱟᱹ ᱠᱩᱰᱟᱹᱢ ᱥᱮᱱ ᱛᱤᱧ ᱦᱮᱡ ᱮᱱᱟ ᱯᱟᱨᱟ, ᱠᱩᱰᱟᱹᱢ ᱫᱩᱣᱟᱹᱨ ᱛᱤᱧ ᱵᱚᱞᱚ ᱦᱮᱡ ᱮᱱᱟ᱾ ᱳᱦᱳ, ᱟᱹᱵᱤᱱ ᱫᱚ ᱛᱟᱦᱞᱮ ᱢᱟᱲᱟᱝ ᱠᱷᱚᱱ ᱜᱮᱵᱤᱱ ᱯᱞᱟᱱ ᱞᱮᱜᱼᱟ ᱵᱟᱝ ᱥᱮ? ᱦᱳᱭ ᱜᱚᱲᱚᱢ, ᱟᱹᱞᱤᱧ ᱫᱚ ᱢᱟᱲᱟᱝ ᱠᱷᱚᱱ ᱜᱮᱞᱤᱧ ᱯᱞᱟᱱ ᱞᱮᱫ ᱛᱟᱦᱮᱸᱫ᱾ ᱟᱪᱪᱷᱟ, ᱱᱚᱝᱠᱟᱱ ᱠᱟᱛᱷᱟ ᱛᱚᱵᱮ ᱫᱚ᱾ ᱦᱳᱭ᱾ ᱦᱮᱛᱮ ᱜᱚᱲᱚᱢ, ᱟᱫᱚ ᱛᱚᱵᱮ ᱪᱮᱫ ᱱᱟᱣᱟᱱᱟᱜ ᱰᱚᱡᱽ ᱠᱚᱢ ᱮᱢᱟᱦᱟᱹᱧ ᱞᱟᱹᱜᱤᱫ ᱥᱮ ᱪᱮᱫ? ᱦᱳᱭ ᱜᱚᱲᱚᱢ, ᱟᱢ ᱢᱟ ᱵᱟᱢ ᱵᱩᱡᱷᱟᱹᱣᱟ᱾ ᱦᱮᱛᱮᱱᱟ, ᱱᱩᱭ ᱱᱩᱭ ᱟᱹᱲᱤᱥᱤᱭᱟᱹ ᱚᱠᱟ ᱠᱟᱹᱢᱤᱧ ᱮᱢᱟᱫᱮ ᱛᱟᱦᱮᱸ, ᱚᱱᱟ ᱫᱚ ᱠᱟᱹᱢᱤᱭᱮᱫᱼᱟ ᱥᱮ ᱡᱤᱨᱟᱹᱣ ᱟᱠᱟᱱᱟᱭ? ᱰᱟᱣᱩᱴ ᱜᱤᱧ ᱵᱩᱡᱷᱟᱹᱣᱮᱫᱼᱟ᱾ ᱱᱩᱭ ᱢᱟ ᱚᱱᱠᱟᱱ ᱠᱟᱹᱢᱤ ᱦᱚᱲᱮ ᱵᱟᱝ ᱠᱟᱱᱟ᱾ ᱦᱟᱯᱮ, ᱪᱟᱞᱟᱣ ᱠᱟᱛᱮ ᱠᱟᱹᱴᱤᱡ ᱤᱧ ᱩᱭᱩᱝ ᱟᱹᱜᱩᱭᱮ ᱞᱮᱜᱮ, ᱤᱱᱟᱹ ᱛᱟᱭᱚᱢ ᱱᱩᱭ ᱫᱚᱧ ᱤᱫᱤᱭᱮᱭᱟ᱾